ᱟᱭᱯᱤᱮᱞ ᱨᱮᱱᱟᱜ 14 ᱟᱱᱟᱜ ᱢᱮᱪ ᱨᱮ ᱯᱟᱧᱡᱟᱵᱽ ᱠᱤᱝᱥ ᱴᱷᱮᱱ ᱠᱷᱚᱱ 8 ᱜᱚᱴᱟᱝ ᱣᱤᱠᱮᱴ ᱛᱮ ᱡᱤᱛᱠᱟᱹᱨ ᱮᱱᱟ ᱥᱟᱱᱨᱟᱭᱡᱟᱨᱥ ᱦᱟᱭᱫᱨᱟᱵᱟᱫᱽ᱾ ᱯᱟᱧᱡᱟᱵᱽ ᱨᱮᱱ ᱥᱤᱠᱷᱚᱨ ᱫᱷᱟᱣᱟᱱ 99 ᱨᱟᱱ ᱵᱮᱱᱟᱣ ᱞᱮᱫᱟᱭ ᱟᱨ ᱩᱱᱤᱜᱮ ᱯᱞᱮᱭᱟᱨ ᱚᱯᱷ the match ᱵᱟᱪᱷᱟᱣ ᱞᱮᱱᱟᱭ᱾ ᱦᱟᱭᱫᱨᱟᱵᱟᱫᱽ ᱨᱮᱱᱟᱜ ᱨᱟᱡᱤᱵᱽ ᱜᱟᱱᱫᱷᱤ ᱤᱱᱴᱟᱨᱱᱮᱥᱱᱟᱞ ᱥᱴᱮᱰᱤᱭᱟᱢ ᱨᱮ ᱠᱷᱮᱞ ᱛᱩᱯᱩ ᱨᱮᱠᱤᱱ ᱟᱬᱜᱚ ᱞᱮᱱᱟ ᱥᱟᱱᱨᱟᱭᱡᱟᱨᱥ ᱦᱟᱭᱫᱨᱟᱵᱟᱫᱽ ᱟᱨ ᱯᱟᱧᱡᱟᱵᱽ ᱠᱤᱝᱥ᱾ ᱴᱚᱥ ᱫᱟᱲᱮ ᱠᱟᱛᱮ ᱯᱩᱭᱞᱩ ᱵᱚᱞᱤᱝ ᱦᱟᱛᱟᱣ ᱞᱮᱫᱟᱭ ᱥᱟᱱᱨᱟᱭᱡᱟᱨᱥ ᱦᱟᱭᱫᱨᱟᱵᱟᱫᱽ᱾ ᱯᱟᱧᱡᱟᱵᱽ ᱠᱤᱝᱥ ᱵᱮᱴᱤᱝ ᱦᱮᱡ ᱠᱟᱛᱮ 143 ᱨᱟᱱ ᱜᱮᱠᱚ ᱵᱮᱱᱟᱣ ᱫᱟᱲᱮ ᱞᱮᱫᱟ᱾ ᱥᱤᱠᱷᱚᱨ ᱫᱷᱟᱣᱟᱱ ᱡᱚᱛᱚ ᱠᱷᱚᱱ ᱡᱟᱹᱥᱛᱤ 99 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱥᱮᱢ ᱠᱚᱨᱚᱱ 22 ᱨᱟᱱ ᱵᱮᱱᱟᱣ ᱞᱮᱫᱟ᱾ ᱥᱟᱱᱨᱟᱭᱡᱟᱨᱥ ᱦᱟᱭᱫᱨᱟᱵᱟᱫᱽ ᱠᱷᱚᱱ ᱢᱟᱭᱟᱝᱠ ᱢᱟᱨᱠᱟᱱᱰᱮ ᱯᱩᱱᱭᱟ, ᱢᱟᱨᱠᱳ ᱡᱮᱱᱥᱮᱱ ᱟᱨ ᱩᱢᱨᱟᱱ ᱢᱟᱞᱤᱠ ᱵᱟᱨᱭᱟ ᱠᱟᱛᱮ ᱣᱤᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱥᱟᱱᱨᱟᱭᱡᱟᱨᱥ ᱵᱮᱴᱤᱝ ᱦᱮᱡ ᱠᱟᱛᱮ 17.1 ᱳᱵᱷᱟᱨ ᱨᱮᱜᱮ ᱚᱱᱟ ᱴᱟᱨᱜᱮᱴ ᱠᱚ ᱯᱟᱨᱚᱢ ᱞᱮᱫᱟ᱾ ᱨᱟᱦᱩᱞ ᱛᱨᱤᱯᱟᱴᱷᱤ 74 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱮᱰᱮᱱ ᱢᱟᱨᱠᱨᱟᱢ ᱦᱚᱸ 37 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱢᱟᱭᱟᱝᱠ ᱟᱜᱟᱨᱣᱟᱞ ᱵᱮᱱᱟᱣ ᱞᱮᱫᱟᱭ 21 ᱨᱟᱱ᱾ ᱱᱚᱣᱟ ᱢᱮᱪ ᱨᱮ ᱯᱟᱧᱡᱟᱵᱽ ᱠᱤᱝᱥ ᱨᱮᱱ ᱟᱨᱥᱫᱤᱯ ᱥᱤᱝ ᱟᱨ ᱨᱟᱦᱩᱞ ᱪᱟᱦᱟᱨ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱱᱚᱣᱟ ᱢᱮᱪ ᱨᱮ ᱟᱹᱰᱤ ᱦᱮᱞᱟᱭ ᱛᱮᱜᱮ ᱠᱚ ᱡᱤᱛᱠᱟᱹᱨ ᱮᱱᱟ ᱥᱟᱱᱨᱟᱭᱡᱟᱨᱥ ᱦᱟᱭᱫᱨᱟᱵᱟᱫᱽ᱾ ᱢᱮᱱᱠᱷᱟᱱ ᱯᱟᱧᱡᱟᱵᱽ ᱨᱮᱱ ᱵᱮᱴᱥᱢᱮᱱ ᱥᱤᱠᱷᱚᱨ ᱫᱷᱟᱣᱟᱱ 99 ᱨᱟᱱ ᱵᱮᱱᱟᱣ ᱠᱷᱟᱹᱛᱤᱨ ᱛᱮ ᱯᱞᱮᱭᱟᱨ ᱚᱯᱷ the match ᱠᱚ ᱵᱟᱪᱷᱟᱣ ᱞᱮᱱᱟ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾